रे? नीचे क्या कर रही है दोनों बच्चा? हाँ? ᱠᱚᱱ? ᱟᱴᱮ ᱨᱮᱞᱮ ᱛᱟᱦᱮᱸ ᱠᱟᱱᱟ, ᱡᱮᱭᱥᱮ᱾ ᱛᱚ ᱜᱟᱛᱮ ᱠᱚ, ᱱᱟᱥᱛᱟ ᱵᱟᱲᱟ ᱠᱚ ᱥᱟᱹᱛ ᱵᱟᱲᱟ ᱠᱟᱛᱮ, ᱢᱤᱫ ᱜᱷᱟᱹᱲᱤ ᱫᱩᱲᱩᱵ ᱥᱤᱨᱟᱹᱣ ᱵᱟᱲᱟ ᱠᱟᱛᱮ, ᱵᱟᱹᱵᱩ ᱛᱟᱹᱠᱤᱱ, ᱵᱤᱴᱤ ᱛᱟᱹᱠᱤᱱ ᱜᱟᱛᱮ ᱵᱟᱲᱟᱭᱱᱟᱞᱮ ᱢᱤᱫ ᱜᱷᱟᱹᱲᱤ᱾ ᱟᱨ ᱵᱤᱴᱤ ᱫᱚ ᱪᱷᱤᱪᱤ ᱠᱮᱫᱟᱭ᱾ ᱛᱚ ᱪᱷᱤᱪᱤ ᱠᱮᱫ ᱠᱷᱟᱡ ᱤᱧ ᱰᱟᱹᱵᱽᱨᱟᱹ ᱥᱟᱯᱷᱟ ᱠᱮᱫᱮ, ᱫᱟᱜ ᱤᱧ ᱞᱚᱞᱚ ᱟᱠᱟᱫ ᱛᱟᱦᱮᱱᱟ᱾ ᱰᱟᱹᱵᱽᱨᱟᱹ ᱥᱟᱯᱷᱟ ᱠᱮᱫᱮ ᱠᱷᱟᱡ ᱤᱧ ᱡᱟᱹᱯᱤᱫ ᱠᱮᱫᱟᱭ᱾ ᱟᱨ ᱡᱟᱹᱯᱤᱫ ᱠᱮᱫ ᱠᱷᱟᱡ ᱚᱱᱟ ᱨᱩᱢ ᱨᱮᱧ ᱜᱤᱛᱤᱡ ᱠᱟᱫᱮᱭᱟ, ᱤᱥᱤᱱ ᱠᱟᱜᱼᱟ᱾ ᱵᱟᱹᱵᱩ ᱪᱮᱫ ᱠᱚᱪᱚᱭ ᱠᱟᱹᱣᱢᱟᱹᱣ ᱵᱟᱲᱟᱭᱟ, ᱟᱸᱡᱚᱢ ᱪᱟᱞᱟᱜᱼᱟ᱾ ᱮᱭ, ᱵᱷᱚᱞᱤᱭᱩᱢ ᱠᱚᱢ ᱠᱚᱨᱚ᱾ ᱤᱧ ᱱᱚᱰᱮ ᱡᱟᱦᱟᱱᱟᱜ ᱤᱧ ᱨᱚᱲ ᱠᱷᱟᱡ, ᱵᱷᱤᱰᱤᱭᱳᱧ ᱥᱩᱴ ᱠᱷᱟᱡ ᱜᱮ ᱵᱟᱹᱵᱩᱭ ᱫᱟᱹᱲ ᱟᱹᱜᱩᱭᱟ ᱟᱨ ᱮᱠᱫᱚᱢ ᱟᱡ ᱢᱳᱵᱟᱭᱤᱞᱮ ᱧᱮᱞᱟ ᱟᱨ ᱯᱷᱩᱞ ᱵᱷᱚᱞᱤᱭᱩᱢ ᱠᱟᱜᱼᱟ᱾ ᱢᱮᱱ ᱦᱟᱹᱯᱟᱹᱭ ᱛᱮ ᱡᱟᱹᱯᱤᱫ ᱠᱟᱫᱟ, ᱚᱱᱟ ᱨᱩᱢ ᱨᱮᱧ ᱥᱤᱧ ᱠᱟᱫᱮᱭᱟ᱾ ᱟᱨ ᱤᱧ ᱫᱚᱧ ᱟᱠ ᱵᱟᱠᱤᱧ ᱰᱟᱹᱵᱽᱨᱟᱹᱭᱮᱱᱟ᱾ ᱛᱷᱤᱨᱚᱜ ᱢᱮ ᱵᱮᱴᱟ᱾ ᱟᱠ ᱵᱟᱠᱤᱧ ᱰᱟᱹᱵᱽᱨᱟᱹᱭᱮᱱᱟ ᱜᱟᱛᱮ ᱠᱚ, ᱟᱨ ᱠᱤᱪᱨᱤᱡ ᱠᱚᱧ ᱥᱟᱯᱷᱟ ᱠᱮᱫᱟ᱾ ᱟᱨ ᱱᱤᱛᱚᱜ ᱟᱨ ᱢᱤᱫ ᱵᱟᱹᱞᱴᱤᱱ ᱤᱧ ᱥᱚᱨᱚᱯ ᱠᱟᱜᱼᱟ, ᱦᱚᱞᱟᱱᱟᱜ ᱠᱤᱪᱨᱤᱡ ᱤᱧ ᱥᱚᱨᱚᱯ ᱠᱟᱜ ᱛᱟᱦᱮᱱᱟ, ᱚᱱᱟ ᱵᱟᱹᱧ ᱥᱟᱯᱷᱟ ᱟᱠᱟᱫ ᱛᱟᱦᱮᱱᱟ᱾ ᱦᱚᱞᱟᱧ ᱵᱟᱱᱟᱨ ᱜᱤᱫᱽᱨᱟᱹᱧ ᱰᱟᱹᱵᱽᱨᱟᱹ ᱠᱮᱫ ᱠᱤᱱᱟ, ᱛᱚ ᱚᱱᱟ ᱠᱤᱪᱨᱤᱡ ᱵᱟᱹᱧ ᱥᱟᱯᱷᱟ ᱟᱠᱟᱫ ᱛᱟᱦᱮᱱᱟ᱾ ᱛᱟᱭᱚᱢ ᱛᱮ ᱵᱤᱴᱤ ᱵᱟᱭ ᱛᱷᱤᱨᱚᱜ ᱠᱟᱱ ᱛᱟᱦᱮᱱᱟ, ᱡᱟᱹᱯᱤᱫ ᱵᱟᱭ ᱵᱷᱟᱜᱟᱣ ᱞᱮᱱᱟ ᱡᱟᱹᱱᱤᱡ ᱫᱤᱱ ᱨᱮ, ᱚᱱᱟᱛᱮ ᱵᱟᱭ ᱛᱷᱤᱨᱚᱜ ᱠᱟᱱ ᱛᱟᱦᱮᱱᱟ᱾ ᱟᱫᱚ ᱛᱮᱦᱮᱧ ᱟᱫᱚ ᱱᱮᱜᱼᱮ ᱱᱤᱝᱠᱟ, ᱟᱫᱚ ᱰᱟᱹᱵᱽᱨᱟᱹ ᱥᱟᱹᱛ ᱮᱱᱟᱹᱧ, ᱟᱨ ᱰᱟᱹᱵᱽᱨᱟᱹ ᱥᱟᱹᱛ ᱠᱟᱛᱮ ᱫᱟᱠᱟ ᱠᱚᱧ ᱪᱚᱸᱫᱟ ᱠᱮᱫᱟ᱾ ᱟᱨ ᱵᱟᱹᱵᱩ ᱫᱚ ᱱᱟᱦᱟᱜ ᱤᱧ ᱧᱮᱞᱮᱫ ᱠᱟᱱ ᱜᱮᱭᱟ, ᱰᱟᱹᱵᱽᱨᱟᱹᱭᱮᱭᱟᱹᱧ ᱥᱮ ᱵᱟᱹᱧ ᱰᱟᱹᱵᱽᱨᱟᱹᱭᱮᱭᱟ, ᱦᱚᱞᱟ ᱜᱤᱧ ᱰᱟᱹᱵᱽᱨᱟᱹ ᱟᱠᱟᱫᱮᱭᱟ᱾ ᱟᱫᱚ ᱰᱟᱹᱵᱽᱨᱟᱹ ᱠᱷᱟᱡ ᱤᱧ ᱰᱟᱹᱵᱽᱨᱟᱹᱭᱮᱭᱟ ᱱᱟᱦᱟᱜ, ᱚᱱᱟᱛᱮ ᱱᱤᱛᱚᱜ ᱵᱟᱹᱧ ᱰᱟᱹᱵᱽᱨᱟᱹᱭᱮᱫᱮ ᱠᱟᱱᱟ᱾ ᱰᱟᱹᱵᱽᱨᱟᱹ ᱡᱚᱠᱷᱚᱡ ᱠᱟᱹᱣᱢᱟᱹᱣᱟᱭ ᱛᱚ, ᱟᱨ ᱵᱤᱴᱤ ᱵᱮᱨᱮᱫᱼᱟ᱾ ᱟᱨ ᱛᱷᱚᱲᱟᱧ ᱢᱮᱱᱫᱟ ᱢᱤᱫ ᱜᱷᱟᱹᱲᱤ ᱛᱷᱚᱲᱟᱧ ᱨᱮᱥᱴ ᱧᱚᱜᱚᱜ ᱟᱹᱧ, ᱮᱱᱛᱮᱫ ᱠᱷᱟᱹᱞᱤ ᱵᱮᱨᱮᱫ ᱞᱮᱱᱠᱷᱟᱱ ᱢᱤᱫ ᱨᱚᱠᱚᱢ ᱦᱮᱸ ᱵᱟᱲᱟᱭᱟᱢ, ᱪᱤᱠᱟ ᱵᱟᱲᱟᱭᱟᱢ᱾ ᱛᱚ ᱜᱟᱛᱮ ᱠᱚ, ᱡᱚᱛᱚ ᱚᱱᱮ ᱚᱱᱠᱟᱧ ᱥᱟᱹᱛ ᱵᱟᱲᱟ, ᱰᱟᱹᱵᱽᱨᱟᱹ ᱥᱟᱹᱛ ᱵᱟᱲᱟᱭᱮᱱᱟᱹᱧ᱾ ᱟᱨ ᱱᱤᱛᱚᱜ ᱫᱚ, ᱱᱤᱛᱚᱜ ᱠᱤᱪᱮᱱ ᱨᱮᱫᱚ ᱱᱚᱜᱼᱚᱭ ᱫᱟᱠᱟᱧ ᱪᱚᱸᱫᱟ ᱠᱮᱫᱟ ᱜᱟᱛᱮ ᱠᱚ᱾ ᱫᱟᱠᱟᱧ ᱪᱚᱸᱫᱟ ᱠᱮᱫᱟ ᱜᱟᱛᱮ ᱠᱚ, ᱟᱨ ᱱᱚᱣᱟ ᱫᱚ ᱟᱹᱞᱩᱧ ᱜᱮᱫ ᱴᱷᱤᱠ ᱠᱟᱜᱼᱟ, ᱟᱹᱞᱩᱧ ᱜᱮᱫ ᱴᱷᱤᱠ ᱠᱟᱜᱼᱟ, ᱟᱨ ᱵᱟᱦᱟ ᱠᱚᱵᱤ ᱠᱟᱱᱟ᱾ ᱟᱨ ᱱᱚᱜᱼᱚᱭ ᱱᱚᱣᱟ ᱫᱚ ᱛᱮᱦᱮᱧ ᱱᱚᱣᱟ ᱫᱚ ᱱᱚᱣᱟ ᱵᱟᱹᱲᱤᱧ ᱩᱛᱩᱭᱟ, ᱱᱚᱣᱟ ᱵᱟᱹᱲᱤᱧ ᱩᱛᱩᱭᱟ ᱛᱮᱦᱮᱧ ᱫᱚ᱾ ᱟᱫᱚ ᱱᱚᱣᱟ ᱪᱟᱵᱟᱭᱮᱱᱟ, ᱱᱚᱜᱼᱚᱭ ᱪᱟᱵᱟᱭᱮᱱᱟ, ᱪᱟᱵᱟᱭᱮᱱ ᱛᱟᱞᱮᱭᱟ, ᱱᱚᱣᱟᱧ ᱩᱛᱩᱭᱟ᱾ ᱢᱮᱥᱟᱞᱟᱹᱧ ᱵᱚᱞᱮ, ᱟᱨ ᱚᱸᱰᱮᱧ ᱞᱚᱦᱚᱫ ᱠᱟᱫᱟ, ᱚᱸᱰᱮᱧ ᱞᱚᱦᱚᱫ ᱠᱟᱫᱟ᱾ ᱤᱧ ᱫᱚ ᱞᱟᱦᱟ ᱨᱮᱜᱮᱧ ᱞᱚᱦᱚᱫ ᱠᱟᱜᱼᱟ, ᱚᱱᱠᱟ ᱫᱚ ᱵᱤᱱᱟᱹ ᱞᱚᱦᱚᱫ ᱛᱮᱦᱚᱸ ᱛᱩᱨᱟᱹᱱᱛ ᱦᱚᱸᱢ ᱯᱷᱨᱟᱭ ᱠᱟᱫᱟ ᱟᱨᱮᱢ ᱩᱛᱩᱭ, ᱚᱱᱠᱟ ᱦᱚᱸᱠᱚ ᱩᱛᱩᱭ ᱜᱮᱭᱟ᱾ ᱟᱫᱚ ᱤᱧ ᱫᱚ ᱚᱱᱠᱟ ᱫᱚ ᱵᱟᱹᱧ ᱤᱭᱟᱹᱭᱮᱫ ᱠᱟᱱᱟ᱾ ᱱᱚᱸᱰᱮᱧ ᱞᱚᱦᱚᱫ ᱠᱟᱫᱟ ᱟᱨ ᱴᱟᱢᱟᱴᱚᱨ ᱠᱚᱧ ᱱᱚᱜᱼᱚᱭ ᱩᱰᱩᱠ ᱴᱷᱤᱠ ᱠᱟᱜ ᱜᱟᱛᱮ ᱠᱚ᱾ ᱟᱨ ᱱᱟᱥᱛᱟᱣᱟᱜ ᱛᱷᱟᱹᱨᱤ ᱵᱟᱹᱴᱤ ᱠᱚ ᱛᱟᱦᱮᱸ ᱠᱟᱱ ᱛᱟᱞᱮᱭᱟ, ᱚᱱᱟ ᱠᱚ ᱡᱚᱛᱚᱧ ᱥᱟᱯᱷᱟ ᱥᱟᱹᱛ ᱠᱮᱫᱟ ᱵᱤᱴᱤ ᱡᱟᱹᱯᱤᱫ ᱟᱠᱟᱫ ᱛᱮ᱾ ᱦᱮᱸ᱾ ᱟᱨ ᱱᱩᱭ ᱫᱚ ᱪᱤᱠᱟ ᱵᱟᱲᱟᱭᱮᱫᱤᱧ ᱠᱟᱱ ᱪᱚᱭ᱾ ᱟᱨ ᱡᱚᱛᱚᱣᱟᱜ ᱤᱧ ᱥᱟᱹᱛ ᱠᱮᱫᱟ, ᱜᱟᱥᱟᱣ ᱢᱟᱸᱡᱟᱣ ᱫᱚ, ᱠᱤᱪᱨᱤᱡ ᱠᱚ ᱞᱟᱹᱴᱩᱢ ᱵᱟᱹᱠᱤ ᱠᱟᱱᱟ, ᱚᱱᱟ ᱠᱤᱪᱨᱤᱡ ᱠᱚ ᱱᱟᱦᱟᱜ ᱤᱧ ᱞᱟᱹᱴᱩᱢᱟᱹᱧ᱾ ᱟᱨ ᱱᱚᱣᱟ ᱠᱚᱱᱟ ᱨᱮ ᱯᱮ ᱧᱮᱞᱟ ᱵᱟᱹᱵᱩ ᱪᱮᱫ ᱮ ᱪᱤᱠᱟᱹᱣ ᱠᱟᱜᱼᱟ᱾ ᱦᱟᱱᱟ ᱠᱚᱱᱟ ᱧᱮᱞ ᱛᱟᱞᱮ ᱯᱮ᱾ ᱚᱱᱟ ᱠᱚ, ᱚᱱᱟ ᱛᱟᱹᱠᱤᱭᱟᱹ ᱠᱚᱭ ᱟᱹᱜᱩ ᱠᱟᱜᱼᱟ, ᱠᱚᱢᱵᱚᱞ ᱠᱚᱭ ᱟᱹᱜᱩ ᱠᱟᱜᱼᱟ, ᱪᱮᱫ ᱠᱚᱭ ᱟᱹᱜᱩ ᱠᱟᱜᱼᱟ᱾ ᱟᱨ ᱚᱸᱰᱮ ᱪᱮᱫ ᱠᱚ ᱯᱷᱨᱤᱡᱽ ᱠᱚ, ᱪᱮᱫ ᱯᱷᱨᱤᱡᱽ ᱤᱧ ᱢᱮᱱᱮᱫ ᱠᱟᱱ, ᱠᱩᱠᱟᱨ ᱠᱚ ᱚᱸᱰᱮ ᱤᱫᱤ ᱠᱟᱜᱼᱟ᱾ ᱟᱨ ᱱᱚᱣᱟ ᱵᱚᱨᱟ ᱡᱷᱚᱞᱟ ᱨᱮᱫᱚ ᱟᱹᱞᱩ ᱢᱮᱱᱟᱜ ᱛᱟᱞᱮᱭᱟ᱾ ᱢᱤᱫ ᱫᱤᱱ ᱞᱤᱧ ᱪᱟᱞᱟᱣ ᱞᱮᱱᱟ ᱥᱚᱵᱽᱡᱤ ᱠᱤᱨᱤᱧ, ᱟᱫᱚ ᱟᱡ ᱫᱤᱫᱤ ᱚᱱᱮ ᱵᱟᱨ ᱫᱤᱱ, ᱢᱤᱫ ᱫᱤᱱ ᱦᱟᱱᱮ ᱟᱞᱮ ᱚᱲᱟᱜ ᱠᱷᱚᱡ ᱦᱮᱡ ᱠᱟᱛᱮ ᱮᱱ ᱦᱤᱞᱳᱜ ᱚᱱᱮ ᱥᱚᱵᱽᱡᱤ ᱠᱚᱞᱤᱧ ᱠᱤᱨᱤᱧ ᱟᱹᱜᱩᱭ, ᱮᱱ ᱦᱤᱞᱳᱜ 5 ᱠᱮᱡᱤ ᱟᱹᱞᱩᱧ ᱠᱤᱨᱤᱧ ᱟᱹᱜᱩ ᱟᱠᱟᱫᱼᱟ᱾ ᱟᱫᱚ ᱚᱱᱟ ᱟᱹᱞᱩ ᱜᱮ ᱢᱮᱱᱟᱜ ᱛᱟᱞᱮᱭᱟ᱾ ᱟᱨ ᱛᱮᱦᱮᱧ ᱱᱟᱦᱟᱜ ᱤᱧ ᱵᱚᱭᱦᱟᱭ ᱦᱤᱡᱩᱜ ᱠᱟᱱᱟ ᱱᱟᱦᱟᱜ, ᱟᱫᱚ ᱦᱮᱡ ᱞᱮᱱᱠᱷᱟᱡ ᱟᱨᱦᱚᱸ ᱱᱤᱛᱚᱜ ᱵᱟᱡᱟᱨᱤᱧ ᱪᱟᱞᱟᱜᱼᱟ ᱟᱨ ᱟᱹᱰᱤ ᱟᱭᱢᱟ ᱰᱷᱮᱨ ᱥᱚᱵᱽᱡᱤ ᱫᱚᱧ ᱦᱟᱛᱟᱣ ᱟᱹᱜᱩ ᱠᱟᱜᱼᱟ᱾ ᱡᱟᱫᱟᱛᱚᱨ ᱫᱚ ᱟᱹᱞᱩ ᱜᱮ᱾ ᱛᱚ ᱜᱟᱛᱮ ᱠᱚ, ᱵᱤᱴᱤ ᱵᱮᱨᱮᱫ ᱠᱟᱛᱮ ᱤᱧ ᱢᱟᱹᱞᱤᱥ ᱥᱟᱯᱷᱟ ᱠᱮᱫᱮᱭᱟ᱾ ᱟᱹᱰᱤ ᱜᱷᱟᱹᱲᱤᱡ ᱵᱟᱭ ᱡᱟᱹᱯᱤᱫᱟ, ᱩᱱᱤ ᱫᱚ ᱱᱮᱝᱠᱟ ᱜᱮ ᱡᱟᱹᱯᱤᱫ ᱠᱮᱫᱟ᱾ ᱢᱟᱹᱞᱤᱥ ᱥᱟᱯᱷᱟ ᱠᱮᱫᱮᱭᱟᱹᱧ, ᱱᱚᱜᱼᱚᱭ ᱱᱚᱰᱮ ᱢᱟᱹᱞᱤᱥ ᱠᱮᱫᱮᱭᱟᱹᱧ, ᱠᱤᱪᱨᱤᱡ ᱠᱚᱧ ᱦᱚᱨᱚᱜ ᱟᱫᱮᱭᱟ᱾ ᱟᱨ ᱱᱤᱛᱚᱜ ᱫᱚ ᱱᱚᱜᱼᱚᱭ ᱱᱚᱝᱠᱟ ᱦᱚᱵᱚᱨ ᱠᱟᱱᱟ, ᱱᱚᱜᱼᱚᱭ ᱫᱚᱦᱚ ᱦᱚᱸ ᱵᱟᱭ ᱫᱚᱦᱚᱜ ᱠᱟᱱᱟ ᱜᱟᱛᱮ ᱠᱚ᱾ ᱟᱨ ᱫᱟᱠᱟ ᱫᱚᱧ ᱤᱥᱤᱱ ᱠᱮᱫᱟ, ᱩᱛᱩ ᱵᱟᱹᱧ ᱤᱥᱤᱱ ᱠᱟᱜᱼᱟ, ᱩᱛᱩ ᱟᱹᱣᱨᱤᱧ ᱩᱛᱩᱭᱟ, ᱩᱛᱩ ᱵᱟᱹᱧ ᱵᱮᱱᱟᱣ ᱠᱟᱜᱼᱟ ᱱᱟᱦᱟᱜ᱾ ᱟᱨ ᱱᱤᱛᱚᱜ ᱫᱚ ᱥᱚᱢᱚᱭ ᱦᱩᱭᱱᱟ 1 ᱵᱟᱡᱮᱜ ᱠᱟᱱᱟ, ᱟᱨ ᱟᱡ ᱢᱚᱥᱤ ᱱᱟᱦᱟᱜ ᱦᱤᱡᱩᱜ ᱠᱟᱱᱟ᱾ ᱟᱨ ᱱᱚᱜᱼᱚᱭ ᱱᱚᱝᱠᱟ ᱟᱡ ᱢᱚᱥᱤ ᱱᱚᱜᱼᱚᱭ ᱱᱚᱝᱠᱟ, ᱱᱚᱜᱼᱚᱭ ᱤᱧ ᱴᱷᱮᱡ ᱠᱷᱚᱱ ᱱᱤᱛᱚᱜ ᱫᱚ ᱵᱟᱭ ᱚᱪᱚᱜ ᱠᱟᱱᱟ, ᱧᱮᱞ ᱫᱟᱲᱮᱭᱟᱭ ᱠᱟᱱᱟ ᱯᱮ ᱵᱤᱴᱤ᱾ ᱟᱨ ᱵᱮᱨᱮᱫ ᱠᱟᱛᱮᱧ ᱢᱟᱹᱞᱤᱥ ᱠᱮᱫᱮᱭᱟ, ᱟᱫᱚ ᱟᱹᱰᱤ ᱢᱚᱡᱽ ᱱᱮᱛᱟᱨ ᱫᱚᱭ ᱢᱟᱹᱞᱤᱥ ᱦᱚᱪᱚᱜ ᱠᱟᱱᱟ, ᱢᱚᱛᱞᱚᱵ ᱵᱟᱠᱚ ᱢᱮᱱᱟ, ᱛᱟᱵᱮᱨᱚᱜ ᱠᱟᱱᱟ ᱟᱹᱰᱤ ᱢᱚᱡᱽ ᱟᱨ ᱮ ᱢᱟᱹᱞᱤᱥ ᱦᱚᱪᱚ ᱠᱟᱱᱟ᱾ ᱟᱨ ᱚᱱᱟ ᱤᱭᱟᱹ ᱥᱩᱱᱩᱢ ᱛᱮᱫᱚ ᱵᱟᱹᱧ ᱢᱟᱹᱞᱤᱥ ᱤᱫᱤ ᱠᱟᱱᱟ, ᱪᱮᱫ ᱠᱚ ᱢᱮᱱᱟ, ᱞᱟᱞ ᱛᱮᱞ ᱛᱮᱫᱚ ᱵᱟᱹᱧ ᱢᱟᱹᱞᱤᱥ ᱤᱫᱤ ᱠᱟᱱᱟ, ᱚᱱᱟ ᱫᱚ ᱥᱚ ᱧᱚᱜᱚᱜᱼᱟ ᱛᱚ᱾ ᱚᱱᱟ ᱫᱚ ᱮᱱᱛᱮᱫ ᱢᱟᱹᱞᱤᱥ ᱞᱟᱦᱟᱭᱮᱢ, ᱤᱥᱠᱮ ᱵᱟᱫ ᱤᱱᱠᱟ ᱜᱮ ᱟᱲᱟᱜ ᱠᱟᱭ ᱢᱮ, ᱟᱨ ᱢᱤᱫ ᱜᱷᱟᱹᱲᱤ ᱵᱟᱫ ᱚᱱᱟ ᱥᱚᱨᱤᱨ ᱨᱮ ᱚᱵᱡᱟᱨᱵᱷ ᱠᱟᱛᱮ ᱮᱢ ᱰᱟᱹᱵᱽᱨᱟᱹᱭᱮᱭᱟ ᱚᱱᱠᱟ᱾ ᱟᱫᱚ ᱱᱚᱣᱟ ᱨᱮᱭᱟᱲ ᱨᱮᱫᱚ ᱚᱱᱠᱟ ᱫᱚ ᱵᱟᱹᱧ ᱢᱟᱹᱞᱤᱥ ᱤᱫᱤ ᱠᱟᱱᱟ, ᱰᱟᱹᱵᱽᱨᱟᱹ ᱠᱷᱚᱡ ᱩᱰᱩᱝ ᱠᱟᱛᱮ ᱟᱭᱟᱜ ᱚᱱᱟ ᱵᱮᱵᱤ ᱡᱚᱱᱥᱚᱱ ᱛᱮᱞ ᱛᱮᱜᱮᱧ ᱢᱟᱹᱞᱤᱥ ᱤᱫᱤ ᱠᱟᱱᱟ, ᱭᱟ ᱛᱚ ᱥᱟᱨᱥᱚᱸ ᱛᱮᱞ ᱨᱟᱹᱥᱩᱱ ᱨᱮ ᱤᱥᱤᱱ ᱠᱟᱛᱮ ᱚᱱᱟᱛᱮᱧ ᱢᱟᱹᱞᱤᱥ ᱤᱫᱤ ᱠᱟᱱᱟ, ᱤᱱᱟᱹ ᱠᱚ ᱛᱮᱜᱮ᱾ ᱟᱫᱚ ᱚᱱᱮ ᱚᱱᱠᱟᱧ ᱢᱟᱹᱞᱤᱥ ᱤᱫᱤᱭᱟ᱾ ᱟᱫᱚ ᱵᱟᱹᱭ ᱵᱟᱹᱭ ᱛᱮ ᱱᱟᱦᱟᱜ ᱫᱚᱦᱚᱜ ᱠᱟᱱᱟ ᱱᱟᱦᱟᱜ, ᱦᱟᱹᱱᱤ ᱧᱮᱞᱮ ᱯᱮ, ᱦᱟᱱᱛᱮ ᱠᱟᱰᱟ ᱪᱟᱞᱟᱜ ᱠᱟᱱᱟ ᱦᱟᱹᱱᱤ᱾ ᱟᱫᱚ ᱤᱱᱠᱟ ᱤᱱᱠᱟ ᱱᱟᱦᱟᱜ ᱜᱟᱛᱮᱜ ᱮ ᱮᱦᱚᱵᱟ, ᱟᱫᱚ ᱤᱥᱠᱮ ᱵᱟᱫ ᱥᱚᱵᱽᱡᱤᱧ ᱵᱮᱱᱟᱣᱟ ᱜᱟᱛᱮ ᱠᱚ᱾ ᱟᱫᱚ ᱚᱱᱮ ᱤᱱᱠᱟ ᱜᱮᱞᱮ ᱛᱟᱦᱮᱱ ᱠᱟᱱᱟ ᱱᱟᱦᱟᱜ᱾ ᱧᱮᱞ ᱛᱟᱵᱚᱱ ᱯᱮ ᱱᱟᱦᱟᱜ ᱛᱚ ᱞᱟᱦᱟ ᱥᱮᱫ, ᱟᱨ ᱠᱚᱱᱴᱤᱱᱤᱭᱩ ᱦᱟᱸᱜ ᱯᱮ ᱛᱟᱦᱮᱱ ᱛᱟᱵᱚᱱᱟ᱾ ᱪᱚᱞᱚ ᱛᱚᱵᱮ, ᱛᱚ ᱜᱟᱛᱮ ᱦᱟᱸᱜ ᱮᱦᱚᱵ ᱫᱟ, ᱜᱟᱛᱮ ᱠᱚ ᱧᱮᱞᱮ ᱯᱮ ᱱᱟᱦᱟᱜ ᱵᱤᱴᱤ ᱦᱟᱹᱱᱤ ᱦᱟᱱᱛᱮ ᱠᱟᱰᱟ ᱪᱟᱞᱟᱜ ᱠᱟᱱᱟ ᱱᱟᱦᱟᱜ᱾ ᱚᱱᱟ ᱢᱤᱫ ᱫᱤᱱ ᱚᱱᱟ ᱵᱟᱱᱫᱩᱠ ᱞᱤᱧ ᱦᱟᱛᱟᱣ ᱟᱹᱜᱩ ᱞᱮᱫᱟ, ᱚᱱᱟ ᱠᱚᱧ ᱟᱡᱟ᱾ ᱦᱮᱸ, ᱫᱮ᱾ ᱟᱨ ᱦᱚᱸᱜᱼᱚᱭ ᱯᱮ ᱧᱮᱞ ᱫᱟᱲᱮᱭᱟᱛᱟᱞᱮ ᱠᱟᱱᱟ ᱠᱷᱟᱱᱮ ᱜᱟᱛᱮ ᱠᱚ, ᱧᱮᱞ ᱛᱟᱵᱚᱱ ᱯᱮᱥᱮ ᱛᱟᱨᱟᱞ ᱵᱟᱞᱟ ᱱᱩᱠᱤᱱ ᱟᱵᱚᱨᱮᱱ ᱜᱤᱫᱽᱨᱟᱹ ᱫᱚ ᱮᱠᱟᱞ ᱠᱤᱱ ᱛᱟᱨᱟᱞ ᱵᱟᱥᱟᱞ ᱪᱟᱵᱟ ᱠᱟᱜᱼᱟ᱾ ᱱᱚᱜᱼᱚᱭ ᱚᱲᱟᱜ ᱫᱩᱣᱟᱹᱨ ᱧᱮᱞ ᱛᱟᱵᱚᱱ ᱯᱮ, ᱱᱚᱝᱠᱟ ᱜᱮ ᱛᱟᱦᱮᱱᱟ᱾ ᱱᱚᱝᱠᱟ ᱜᱮ ᱛᱤᱱᱟᱹᱜ ᱮᱢ ᱥᱟᱹᱨᱭᱟᱹᱣᱟ, ᱛᱤᱱᱟᱹᱜ ᱫᱚ ᱵᱟᱢ ᱥᱟᱹᱨᱭᱟᱹᱣᱟ, ᱤᱱᱠᱟ ᱜᱮ ᱛᱟᱦᱮᱱᱟ᱾ ᱡᱟ ᱮᱱᱟᱱ ᱥᱮᱛᱟᱜ ᱨᱮᱧ ᱡᱚᱜ ᱥᱟᱯᱷᱟ ᱠᱮᱫᱟ, ᱛᱮᱦᱮᱧ ᱫᱚ ᱵᱟᱹᱧ ᱯᱚᱪᱷᱟᱣ ᱞᱮᱫᱟ, ᱦᱚᱞᱟᱱᱚᱜ ᱤᱧ ᱯᱚᱪᱷᱟᱣ ᱠᱮᱫᱟ ᱟᱹᱰᱤ ᱢᱚᱡᱽ᱾ ᱪᱚᱞ ᱛᱚᱵᱮ ᱱᱟ ᱜᱟᱛᱮ ᱠᱚ᱾ रे, नीचे क्या कर रही है दोनों बच्चा? हाँ? ए, झाड़ू पोछा भी नहीं लगा है, पोछा। क्या कर रहे हैं नीचे? हाँ, माथा चोट लगे, चोट लगेगा। ᱩᱰᱩᱠᱚᱜ ᱵᱮᱱ, ᱩᱰᱩᱠᱚᱜ ᱵᱮᱱ, ᱪᱮᱫ ᱠᱤᱱ ᱪᱤᱠᱟᱹᱭᱮᱫᱟ ᱞᱟᱛᱟᱨ ᱨᱮ? ᱛᱚ ᱜᱟᱛᱮ ᱠᱚ, ᱱᱤᱛᱚᱜ ᱫᱚ ᱵᱤᱴᱤ ᱜᱟᱛᱮ ᱮ ᱮᱦᱚᱵ ᱠᱮᱫᱟ᱾ ᱢᱟᱱᱮ ᱪᱟᱹᱣᱠᱤ ᱯᱟᱞᱚᱝ ᱞᱟᱛᱟᱨ ᱨᱮᱠᱤᱱ ᱥᱚᱜᱮ ᱠᱟᱱᱟ ᱟᱨ ᱜᱟᱛᱮ ᱠᱤᱱ ᱮᱦᱚᱵ ᱠᱮᱫᱟ ᱥᱮ᱾ ᱦᱮᱸ, ᱠᱟᱢ ᱠᱤᱱ ᱠᱟᱹᱢᱚ᱾ ᱟᱨ ᱛᱚᱵᱮ ᱱᱤᱛᱚᱜ ᱫᱚᱧ ᱫᱟᱜ ᱩᱛᱩᱭᱟᱹᱧ᱾ ᱜᱟᱛᱮ ᱠᱤᱱ ᱮᱦᱚᱵ ᱠᱮᱫᱟ, ᱜᱟᱛᱮ ᱠᱚ ᱠᱤᱪᱮᱱ ᱨᱮ ᱤᱭᱟᱹ ᱨᱮᱠᱤᱱ ᱵᱚᱞᱚ ᱠᱟᱱᱟ, ᱯᱟᱞᱚᱝ ᱞᱟᱛᱟᱨ ᱨᱮᱠᱤᱱ ᱥᱚᱜᱮ ᱠᱟᱱᱟ᱾ ᱟᱨ ᱚᱱᱮ ᱚᱱᱠᱟ ᱜᱮ ᱢᱤᱫ ᱜᱷᱟᱹᱲᱤᱡ ᱫᱚ ᱦᱚᱵᱚᱨ ᱠᱚᱜᱼᱟᱭ, ᱟᱭᱟᱜ ᱢᱚᱱᱮ ᱨᱮ ᱛᱤᱱ ᱥᱚᱢᱚᱭ ᱪᱚ ᱜᱟᱛᱮᱜ ᱥᱟᱱᱟᱭᱟ, ᱜᱟᱛᱮᱜ ᱟᱭ᱾ ᱛᱚ ᱱᱤᱛᱚᱜ ᱪᱚᱞᱚ ᱩᱛᱩ ᱠᱟᱜ ᱞᱮᱜᱤᱧ ᱟᱠᱵᱟᱠ, ᱤᱥᱠᱮ ᱵᱟᱫ ᱞᱟᱦᱟ ᱥᱮᱫ ᱵᱚᱱ ᱧᱟᱯᱟᱢᱟ᱾ ᱚᱱᱮ ᱨᱟᱜ ᱞᱟᱹᱜᱤᱫ ᱮᱱᱮ ᱜᱟᱛᱮᱭᱮᱱᱟ ᱵᱚᱞᱮ᱾ ᱪᱮᱫ ᱪᱚᱭ ᱛᱤ ᱥᱤᱴᱱᱟᱹᱭᱮᱱ ᱛᱟᱭᱟ, ᱚᱱᱟ ᱠᱤᱪᱨᱤᱡ ᱪᱤᱢᱴᱟᱹ ᱚᱠᱟᱨᱮᱭ ᱧᱟᱢ ᱠᱮᱫᱟ, ᱛᱤ ᱚᱸᱰᱮ ᱥᱤᱴᱱᱟᱹᱭᱮᱱ ᱛᱟᱭᱟ᱾ ᱱᱤᱛᱚᱜ ᱚᱱᱟ ᱜᱷᱟᱹᱲᱤᱡ ᱱᱤᱛᱚᱜ ᱵᱟᱭ ᱛᱷᱤᱨᱚᱜᱼᱟ᱾ ᱩᱛᱩᱭᱮ ᱵᱮᱱᱟᱣ ᱠᱤᱧ, ᱚᱱᱟ ᱰᱤᱥᱴᱟᱨᱵ ᱮᱱᱟ᱾ ᱛᱚ ᱪᱚᱞᱚ, ᱦᱮᱣ ᱠᱟᱛᱮ ᱜᱤᱧ ᱩᱛᱩ ᱠᱟᱜ ᱞᱮᱜᱮ᱾ ᱚᱸᱰᱮ ᱥᱩᱱᱩᱢ ᱫᱩᱞ, ᱥᱩᱱᱩᱢ ᱱᱚᱜᱼᱚᱭ ᱪᱟᱵᱟᱭᱮᱱ ᱛᱟᱞᱮ ᱛᱷᱚᱲᱟ ᱜᱮ᱾ ᱦᱟᱹᱴ, ᱠᱟᱡᱟᱠ ᱨᱟᱜ ᱫᱟ᱾ ᱦᱮᱸ, ᱵᱟᱠᱚ ᱨᱟᱜᱟ᱾ ᱦᱮᱸ, ᱵᱤᱴᱤ ᱵᱟᱭ ᱛᱷᱤᱨᱚᱜ ᱠᱟᱱᱟ ᱜᱟᱛᱮ ᱠᱚ᱾ ᱟᱨ ᱱᱚᱜᱼᱚᱭ ᱱᱚᱣᱟᱧ ᱯᱷᱨᱟᱭ ᱞᱟᱹᱜᱤᱫ ᱱᱚᱣᱟ ᱵᱚᱲᱤ᱾ ᱯᱮᱸᱭᱟᱡᱽ ᱫᱚᱧ ᱜᱮᱫ ᱴᱷᱤᱠ ᱠᱟᱜᱼᱟ᱾ ᱳᱭ, ᱳᱭ ᱜᱚ᱾ ᱵᱤᱴᱤ ᱦᱮᱣ ᱠᱟᱛᱮ ᱜᱤᱧ ᱤᱭᱟᱹ᱾ ᱦᱮᱸ, ᱵᱟᱠᱚ ᱨᱟᱜᱟ᱾ चुप रहो, चुप रहो, चुप रहो। देखो, देखो, बन रहा है बेटी, वाह। ᱵᱟᱹᱲᱤ᱾ ᱵᱟᱹᱵᱩ ᱫᱚ ᱟᱹᱰᱤ ᱟᱸᱴᱮ ᱠᱩᱥᱤᱭᱟᱜᱼᱟ ᱱᱚᱣᱟ ᱥᱚᱭᱟᱵᱤᱱ ᱵᱟᱹᱲᱤ ᱫᱚ ᱩᱛᱩ᱾ हाँ, बन रहा है बेटी। ᱟᱨ ᱱᱩᱭ ᱦᱚᱸ ᱱᱚᱛᱮ ᱨᱮ ᱢᱮᱱᱟᱭ᱾ ᱤᱥ᱾ कौन आ गई? फिर से हेबे कर दी। फिर से हेबे कर दी? हाँ। पहले आई थी, उस समय भी हेबे की थी। हाँ। अले। ᱟᱨ ᱪᱤᱠᱟ ᱪᱟᱵᱟᱣ ᱠᱟᱜ ᱞᱮ᱾ ᱤᱥ, ᱤᱥ, ᱤᱥ᱾ ᱣᱟᱦ᱾ ᱟᱴᱮᱫ ᱨᱮᱞᱮ ᱛᱟᱦᱮᱸ ᱠᱟᱱᱟ, ᱡᱮᱭᱥᱮ ᱠᱤᱢ ᱴᱷᱟᱠ ᱴᱷᱟᱠᱟᱣ ᱠᱮᱫᱟ, ᱟᱫᱚ ᱟᱹᱜᱩ ᱠᱮᱫᱟᱹᱧ᱾ ᱱᱚᱸᱰᱮ ᱫᱚ ᱫᱩᱲᱩᱵ ᱠᱟᱱ ᱛᱟᱦᱮᱱ ᱞᱮ, ᱟᱫᱚ ᱵᱤᱴᱤ ᱡᱟᱹᱯᱤᱫ ᱡᱟᱹᱯᱤᱫ ᱟᱹᱭᱠᱟᱹᱣ ᱫᱟᱭ, ᱦᱟᱹᱢᱵᱩᱲ ᱠᱟᱭ ᱠᱟᱹᱱᱟᱹᱧ ᱵᱚᱞᱮ, ᱟᱫᱚ ᱵᱟᱭ ᱡᱟᱹᱯᱤᱫ ᱮᱫ ᱠᱟᱱ᱾ ᱵᱟᱭ ᱡᱟᱹᱯᱤᱫ᱾ ᱵᱤᱴᱤ ᱫᱚ ᱵᱚᱞᱮ ᱱᱟᱹᱲᱤ ᱵᱟᱭ ᱡᱚᱢᱟ᱾ ᱵᱤᱴᱤ ᱫᱚ ᱵᱚᱛᱚᱨᱚᱜ ᱠᱟᱱᱟ᱾ मोची पज्जा, मोची, मोची। तो भैया कितना अच्छा से खेल रहे हैं। गोदी हो गया, देखो भैया, चलो। जा। मोची। चलो, ᱠᱚᱭᱚᱜ᱾ ᱠᱚᱭᱚᱜ, ᱠᱚᱭᱚᱜ᱾ ᱠᱚᱭᱚᱜ, ᱢᱚᱪᱤ ᱦᱮᱡ ᱮᱱᱟᱭ ᱛᱚ ᱚᱱᱠᱟ᱾ ᱢᱚᱪᱤ आ गई। हाँ? ᱧᱮᱞ ᱠᱮᱫᱟ ᱠᱚ ᱠᱟᱡᱟᱠ? ᱫᱟᱜ, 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 ᱫᱟᱜ ᱟᱹᱜᱩ ᱠᱚᱨᱚ ᱟᱨ ᱰᱚᱵᱚᱜ ᱠᱚᱨᱚ ᱢᱟᱥᱤ ᱠᱚ᱾ बढ़िया से डबोᱜ ᱠᱚᱨᱚ, बढ़िया से डबोᱜ ᱠᱮᱭᱟ? हम तो बढ़िया से ᱰᱚᱵᱮᱜ ᱠᱟᱱᱟ᱾ ᱰᱚᱵᱮᱜ ᱠᱮᱭᱟ? दो दो फाड़ देंगे। ᱚᱱᱮ ᱡᱷᱤᱡ ᱠᱮᱫᱟ, ᱦᱮᱡ ᱛᱚᱨᱟ ᱡᱚᱢᱟᱭ ᱧᱟᱢ ᱠᱮᱫᱟ ᱣᱟ᱾ ᱵᱟᱹᱵᱩ ᱫᱚ᱾ ᱣᱟ, ᱞᱚᱞᱤᱯᱚᱯ᱾ जा बेटा, तुम भी बेटी जा, जा। अभी बिटी भी खाएगी। वाह, आते साथ मिल गया। ये बिटी, ये मेरा है, ये बिटी के लिए। हाँ, अच्छा, जा। ओ, ले, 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 ले। ᱱᱩᱭ ᱫᱚ ᱠᱷᱟᱹᱞᱤ ᱟᱹᱱᱟᱹᱲᱤᱭᱟ᱾ ᱢᱚᱪᱤ, ᱢᱚᱪᱤ, ᱢᱚᱪᱤ᱾ ᱠᱷᱟᱹᱞᱤ ᱟᱹᱱᱟᱹᱲᱤᱭᱟ ᱵᱤᱴᱤ ᱫᱚ᱾ ᱜᱤᱛᱤᱡ ᱠᱟᱱ ᱛᱟᱦᱮᱱ ᱞᱮ, ᱵᱚᱦᱚᱜ ᱠᱚ ᱪᱮᱫ ᱞᱮᱠᱟ ᱧᱮᱞᱚᱜ ᱠᱟᱱᱟ᱾ हाँ। एक दिन आई थी, एक दिन। चलो, हटो, हटो, साइड हटो। हाँ, ᱧᱮᱞ ᱴᱷᱤᱠ ᱠᱤᱫᱤᱧᱟ, ᱵᱚᱞᱮ ᱥᱟᱹᱲᱤᱧ ᱵᱟᱸᱫᱮ ᱠᱟᱜᱼᱟ᱾ वाह। मेरा बर्थडे था। तुम भी डबोᱜ ᱠᱚᱨᱚ ᱵᱤᱴᱤ᱾ डबोक कर जानती है, डबोक कर। हम पहले तो, हम डबोक, डबोक कर दिया। हाँ। ऐसे करो। डबोक कर लो। मोची जानती है बेटी, दिल बना कर दिखाओ तो मौसी को बेटी, कैसे तुम दिल बनाती है? हाँ, बताओ। हाँ, बताओ, दिखाओ। दिखाओ मौसी को। हमको दिखाओ। ऐसे बनाती है, ऐसे। दिल बनाती है बेटी। चिक्का चब्बा। देखो, यहाँ पे है बेटा एक ठो। ये बेटी का है क्या? लो। ये मेरा है, मेरा। नहीं, तुम लोग खा लिया। बस, वही मामा खा लिया। दोनों खा। हाँ, ठीक है, तुम दूसरा खा, ये बेटी खाएगी। ᱪᱤᱠᱟ ᱪᱟᱵᱟᱣ ᱠᱟᱜᱼᱟ? ᱴᱨᱮᱱ ᱛᱤᱱᱟᱹᱜ ᱥᱚᱢᱚᱭ ᱠᱚ ᱩᱛᱩᱜ ᱠᱮᱫᱟ, ᱤᱱᱟᱹᱜ ᱥᱚᱢᱚᱭ ᱜᱮ? ᱟᱹᱰᱤ ᱞᱮᱴ᱾ ᱮᱱ ᱦᱤᱞᱳᱜ ᱟᱹᱰᱤ ᱟᱞᱮ ᱞᱮ ᱦᱮᱡ ᱮᱱᱟ ᱵᱟᱝ, ᱫᱤᱢᱟᱜᱽ ᱠᱷᱟᱨᱟᱯ ᱪᱟᱵᱟᱭᱮᱱ ᱛᱟᱞᱮᱭᱟ᱾ 1 ᱵᱟᱡᱮ ᱫᱚ ᱵᱟᱠᱚ ᱩᱰᱩᱠ ᱞᱮᱫᱟ? ᱟᱞᱮ ᱢᱟ 2:30 ᱵᱟᱡᱮ ᱛᱮ, ᱟᱭᱢᱟ ᱨᱮ ᱴᱨᱮᱱ ᱧᱟᱢ ᱛᱮᱠᱚ ᱤᱭᱟᱹ, ᱟᱨ ᱜᱚᱰᱟ ᱱᱚᱰᱮ ᱥᱴᱮᱥᱚᱱ ᱠᱚ ᱞᱟᱹᱴᱩᱭᱮᱫ ᱠᱟᱱ ᱵᱟᱝ? ᱦᱮᱸ᱾ ᱦᱮᱸ, ᱛᱚ ᱵᱷᱩᱜᱟᱹ ᱛᱮᱠᱚ ᱞᱟᱹᱴᱩᱭᱮᱫ ᱠᱟᱱ ᱥᱴᱮᱥᱚᱱ᱾ ट्रेन तो बहुत बड़ा बनाया है। ᱞᱚ, ᱞᱚ, ᱞᱚ᱾ ᱪᱮᱫ ᱠᱟᱱᱟ ᱫᱚ ᱵᱟᱝ ᱟᱯᱮᱭᱟ? ᱢᱟᱥᱮ᱾ ᱪᱮᱫ? अरे बेटी, छोटी। लो, लो, ये मच्छी, मच्छी, मौसी, मौसी है ना बेटी। छोटी। छोटी मच्छी है, छोटी मच्छी। ᱞᱟᱡᱟᱜ ᱠᱟᱱᱟᱭ᱾ एक में लग दो। ᱡᱟᱹᱯᱤᱫ ᱮᱫ ᱛᱟᱦᱮᱱᱟᱭ, ᱟᱫᱚ ᱪᱮᱫᱟᱜ ᱪᱚ ᱵᱟᱭ ᱡᱟᱹᱯᱤᱫ ᱞᱮᱫ᱾ ᱵᱮᱨᱮᱫ ᱛᱚᱨᱟ ᱛᱮ ᱚᱱᱠᱟ ᱠᱮᱫᱟ᱾ ᱮᱠᱫᱚᱢ ᱢᱮᱫ ᱦᱚᱸ ᱵᱟᱝ ᱥᱟᱵ ᱠᱟᱱ ᱛᱟᱭᱟ᱾ ᱟᱨᱮ ᱢᱮᱱᱫᱟ, "मम्मी, मालती मौसी फोन की थी, आई क्या?" ऐसा बोला? हाँ। अच्छा, नहीं आए हैं। क्या हुआ? मजा हो रही है? ᱪᱮᱫ ᱱᱩᱭ ᱪᱚ ᱫᱩᱲᱩᱵ ᱠᱟᱱ, ᱱᱩᱭ ᱢᱤᱢᱤ ᱱᱚᱰᱮ ᱫᱩᱲᱩᱵ ᱠᱟᱱ᱾ मच्छी, मच्छी। घर गए थे ना हम लोग बड़ा दिन में, मौसी है। ᱢᱟᱥᱤ᱾ ᱮ᱾ ᱟᱹᱰᱤ ᱞᱟᱡᱟᱜ ᱠᱟᱱᱟ, ᱟᱹᱰᱤ ᱫᱚ ᱞᱟᱡᱟᱜ ᱠᱩᱲᱤ ᱠᱟᱱ ᱛᱟᱞᱮᱭᱟᱭ᱾ ᱦᱮᱸ? ᱮ, पानी गिर, पानी गिरेगा, पानी। सब निकाल दिया तुम तो। भुजिया रख दो प्लास्टिक में। हाँ? ᱠᱞᱟᱥ ᱦᱩᱭᱩᱜ ᱠᱟᱱ ᱛᱟᱯᱮᱭᱟ? ᱪᱷᱩᱴᱤ ᱜᱮᱭᱟ ᱡᱟᱹᱱᱤᱡ? ᱦᱮᱸ, ᱪᱷᱩᱴᱤ ᱠᱟᱜ ᱞᱮᱭᱟ ᱠᱚ ᱵᱟᱨ᱾ ᱪᱮᱫ ᱤᱭᱟᱹᱛᱮ? ᱪᱮᱫ ᱠᱚ ᱤᱭᱟᱹ ᱪᱚ ᱯᱟᱨ᱾ ᱟᱨ ᱧᱤᱫᱟᱹ ᱧᱮᱞ ᱥᱚᱢᱚᱭ ᱯᱮ ᱪᱟᱞᱟᱣ ᱞᱮᱱᱟ ᱥᱮ ᱪᱮᱫ? ᱦᱮᱸ᱾ ᱤᱫᱤ ᱞᱮᱫ ᱠᱚ ᱜᱤᱫᱽᱨᱟᱹ ᱪᱟᱥ ᱞᱟᱜᱟᱣ ᱪᱟᱞᱟᱣ᱾ ᱟᱞᱮ ᱜᱮ ᱛᱚ ᱵᱚᱦᱩᱛ ᱟᱪᱪᱷᱟ᱾ ᱟᱫᱚ ᱵᱟᱭ ᱢᱮᱱᱫᱟ ᱢᱟᱞᱛᱤ ᱦᱮᱡ ᱞᱮᱱᱟ, ᱤᱭᱟᱹ ᱯᱟᱹᱧᱪᱤ ᱢᱮᱱᱫᱟ ᱵᱟᱠᱚ ᱠᱩᱞ ᱠᱟᱫᱟ, ᱚᱱᱟ ᱫᱚ ᱚᱠᱚᱭ ᱦᱮᱸ, ᱛᱟᱦᱞᱮ ᱫᱚ ᱠᱟᱱᱟ, ᱚᱱᱟ ᱥᱟᱹᱲᱤ ᱯᱟᱹᱧᱪᱤ ᱫᱚ ᱠᱟᱱᱟ, ᱵᱟᱨ ᱥᱟᱹᱲᱤ ᱡᱚᱛᱚ ᱠᱚ ᱥᱟᱹᱲᱤ ᱯᱟᱹᱧᱪᱤ ᱠᱚ ᱵᱟᱸᱫᱮ ᱠᱟᱱ ᱛᱟᱠᱚᱣᱟ ᱠᱷᱟᱹᱞᱤ᱾ ᱦᱮᱸ᱾ ᱟᱫᱚ ᱤᱧ ᱢᱮᱱᱫᱟ ᱚᱲᱟᱜ ᱨᱮ ᱢᱮᱱᱟᱜ ᱛᱟᱵᱚᱱ, ᱚᱱᱟᱴᱟᱜ ᱢᱤᱫᱴᱮᱱ ᱜᱳᱞᱟᱯ ᱜᱳᱞᱟᱯ ᱵᱚᱞᱮ ᱠᱩᱞ ᱜᱚᱫ ᱟᱭ ᱢᱮᱱᱫᱟᱭ ᱥᱮᱱ ᱠᱟᱱᱟ᱾ ᱦᱮᱸ᱾ ᱦᱟᱱᱮ ᱵᱟᱠᱚ ᱠᱩᱞ ᱜᱚᱫ ᱟᱫᱮ᱾ ᱪᱟᱞᱟᱣ ᱞᱮᱱᱟ᱾ ᱚᱠᱚᱭ ᱵᱟᱲᱟᱭ? ᱟᱫᱚ ᱚᱠᱚᱭ ᱫᱚ ᱵᱟᱝ ᱢᱮᱱᱫᱟ ᱛᱚ ᱥᱟᱹᱲᱤ ᱠᱚ ᱟᱫᱚ ᱚᱸᱰᱮ ᱟᱨ ᱤᱧ ᱠᱩᱲᱤ ᱦᱚᱲ ᱟᱭᱢᱟ ᱰᱷᱮᱨ᱾ ᱟᱫᱚ ᱤᱧ ᱫᱚ ᱵᱟᱹᱧ ᱪᱟᱞᱟᱜᱼᱟ, ᱵᱟᱠᱚ ᱠᱩᱞ ᱫᱟ᱾ ᱟᱫᱚ ᱢᱤᱫᱴᱮᱱ ᱢᱮᱱᱟᱭᱟ, ᱤᱧ ᱢᱟᱢᱟ ᱫᱚ, ᱤᱧ ᱢᱟᱢᱟ ᱚᱱᱠᱟ ᱫᱚ᱾ ᱟᱨ ᱥᱟᱹᱲᱤ ᱯᱟᱹᱧᱪᱤ ᱮᱢᱟ ᱫᱤᱧᱟ᱾ ᱟᱨ ᱟᱡ ᱫᱚ? ᱟᱡ ᱫᱚ ᱯᱟᱹᱧᱪᱤ ᱵᱟᱸᱫᱮ ᱠᱮᱫᱟ᱾ ᱦᱚᱸ᱾ ᱚᱸᱰᱮ ᱠᱚ ᱪᱟᱞᱟᱜ ᱠᱷᱟᱡ ᱫᱚ ᱟᱭᱢᱟ ᱵᱮᱵᱚᱥᱛᱷᱟ ᱮᱢᱟ ᱠᱚ᱾ ᱦᱮᱸ, ᱚᱸᱰᱮ᱾ ᱦᱳᱥᱴᱮᱞ ᱠᱷᱚᱡ ᱫᱚ᱾ ᱚᱱᱟ ᱟᱭᱟᱜ ᱥᱟᱹᱲᱤ ᱯᱟᱹᱧᱪᱤ ᱮᱢᱟ ᱫᱤᱧᱟ, ᱟᱫᱚᱧ ᱢᱮᱱᱫᱟ, ᱟᱭᱟᱜ ᱥᱟᱹᱲᱤ ᱯᱟᱹᱧᱪᱤ ᱮᱢᱟ ᱫᱤᱧᱟ᱾ ᱟᱨ ᱟᱡ ᱫᱚ ᱯᱟᱹᱧᱪᱤ ᱞᱩᱸᱜᱤ ᱦᱟᱹᱵᱤᱡ ᱵᱟᱸᱫᱮ ᱠᱮᱫᱟ᱾ ᱟᱫᱚ ᱯᱷᱳᱱ ᱛᱟᱦᱮᱱ ᱜᱮ ᱛᱟᱞᱟᱝ ᱛᱮᱫᱚ ᱠᱩᱞᱟᱹᱧ ᱢᱮ᱾ ᱠᱚ ᱯᱷᱳᱱ ᱫᱤᱱ ᱛᱮ ᱤᱭᱟᱹ, ᱟᱫᱚ ᱤᱧ ᱫᱚ ᱤᱧ ᱢᱟ ᱰᱤᱭᱩᱴᱤ ᱦᱮᱡ ᱮᱱᱟ, ᱟᱫᱚ ᱜᱚᱜᱚ ᱢᱮᱱ ᱠᱮᱫᱟ, ᱤᱭᱟᱹ, ᱵᱚᱞᱮ, ᱤᱭᱟᱹ, ᱠᱩᱞᱟᱭ ᱢᱮ ᱱᱚᱣᱟ, ᱟᱫᱚ ᱠᱚ ᱢᱮᱱ ᱫᱟ, ᱛᱤᱱᱟᱹᱜ ᱡᱟᱹᱱᱤᱡ ᱦᱮᱡ ᱮᱱᱟ, ᱵᱟᱭ ᱵᱩᱡᱷᱟᱹᱣ ᱞᱮᱫᱟ ᱜᱚᱜᱚ ᱫᱚ᱾ ᱢᱟ᱾ ये तो चॉकलेट बनाए। चॉकलेट? हाँ? आज चॉकलेट बनाया है। इतना ऐसे यहाँ रखना है। हाँ। ये तो मेरा मोबाइल। उधर नहीं जाना है, ᱥᱩᱥᱩ ᱩᱥᱩᱨ ᱠᱟᱫᱮᱭᱟ᱾ ᱟᱨ ᱵᱚᱱᱫ ᱠᱚᱨᱮᱜᱟ, ᱦᱟᱸ? ᱤᱧ ᱵᱟᱠᱷᱨᱟ ᱦᱚᱸ ᱤᱭᱟᱹ ᱩᱛᱟᱹᱨ ᱢᱮ ᱛᱚᱵᱮ, ᱨᱳᱴᱤ ᱥᱚᱵᱽᱡᱤ᱾ ᱵᱤᱴᱤ ᱦᱚᱸ ᱟᱹᱣᱨᱤ ᱡᱟᱹᱯᱤᱫ ᱛᱟᱞᱮᱭᱟ᱾ ᱟᱯᱮ ᱜᱟᱛᱮ ᱠᱚ, ᱛᱚ ᱟᱹᱭᱩᱵ ᱵᱮᱞᱟ ᱟᱡ ᱢᱟᱹᱥᱤ ᱦᱮᱡ ᱛᱤᱭᱳᱜ ᱵᱟᱲᱟ ᱠᱟᱛᱮ ᱫᱚ ᱱᱤᱛᱚᱜ ᱟᱹᱭᱩᱵ ᱥᱚᱢᱚᱭ ᱫᱚ ᱯᱤᱴᱷᱟᱹ ᱠᱮᱫᱟᱞᱮ᱾ ᱛᱮᱦᱮᱧ ᱫᱚ ᱨᱩᱴᱤ ᱞᱮ ᱵᱮᱱᱟᱣ ᱠᱮᱫᱟ ᱟᱨ ᱱᱤᱛᱚᱜ ᱫᱚ ᱨᱩᱴᱤ ᱡᱚᱢ ᱠᱟᱛᱮ ᱞᱮ ᱜᱤᱛᱤᱡ ᱡᱤᱨᱟᱹᱜᱼᱟ᱾ ᱟᱭᱢᱟ ᱥᱚᱢᱚᱭ ᱦᱩᱭᱱᱟ, 9 ᱵᱟᱡᱮᱭᱮᱱᱟ ᱟᱨ ᱵᱤᱴᱤ ᱦᱚᱸ ᱵᱚᱦᱚᱜ ᱡᱚᱴᱮᱫᱚᱜ ᱠᱟᱱᱟ᱾ ᱛᱚ ᱫᱩᱲᱩᱵ ᱤᱫᱤᱜ ᱠᱟᱱ ᱛᱟᱞᱮᱭᱟ ᱦᱟᱸᱜ ᱵᱟᱹᱭ ᱵᱟᱹᱭ ᱛᱮ᱾ ᱦᱮᱸ, ᱦᱮᱸ, ᱟᱵᱮ᱾ ᱟᱨ ᱵᱟᱹᱵᱩ ᱫᱚ ᱟᱹᱰᱤ ᱠᱩᱥᱤᱭᱮᱱᱟ ᱛᱤᱦᱤᱧ ᱫᱚ, ᱮᱠᱫᱚᱢ ᱯᱩᱨᱟᱹ ᱜᱟᱛᱮ ᱵᱟᱲᱟ ᱞᱟᱸᱜᱟ ᱪᱟᱵᱟᱣ ᱠᱟᱱ ᱛᱟᱦᱮᱱᱟ ᱮᱱᱟᱱ ᱠᱷᱚᱡ᱾ ᱟᱫᱚ ᱠᱷᱟᱴ ᱠᱩᱥᱤᱭᱮᱱᱟ, ᱢᱚᱪᱷᱤ ᱟ ᱜᱟᱭᱤ, ᱢᱚᱪᱷᱤ ᱟ ᱜᱟᱭᱤ ᱚᱱᱠᱟ ᱠᱟᱨᱠᱮ᱾ ᱟᱫᱚ ᱮ ᱵᱮᱴᱟ, बंद, बंद करो, बाथरूम बंद करो, बाथरूम बंद करो। हमेशा बंद रखेगा, ठीक है? बिट्टी घुस जाती है ना। ᱟᱫᱚ ᱚᱱᱮ ᱚᱱᱠᱟ᱾ ᱛᱚ ᱱᱤᱛᱚᱜ ᱫᱚ ᱱᱚᱰᱮ ᱜᱮ ᱵᱷᱤᱰᱤᱭᱳ ᱞᱮ ᱢᱩᱪᱟᱹᱫ ᱮᱫ ᱠᱟᱱᱟ, ᱛᱮᱦᱮᱧᱟᱜ ᱵᱞᱚᱜᱥ ᱱᱚᱰᱮ ᱜᱮᱧ ᱢᱩᱪᱟᱹᱫ ᱮᱫᱟ᱾ ᱟᱨ ᱛᱮᱦᱮᱧ ᱫᱚ ᱯᱤᱴᱷᱟᱹ ᱞᱮ ᱡᱚᱢᱟ ᱦᱟᱸᱜ, ᱨᱩᱴᱤ ᱞᱮ ᱡᱚᱢᱟ᱾ ᱴᱷᱤᱠ ᱜᱮᱭᱟ ᱛᱚᱵᱮ ᱜᱟᱛᱮ ᱠᱚ, ᱱᱤᱝᱠᱟ ᱜᱮ ᱛᱮᱦᱮᱧᱟᱜ ᱵᱞᱚᱜᱥ ᱵᱷᱤᱰᱤᱭᱳ ᱛᱟᱦᱮᱸᱭᱮᱱᱟ᱾ ᱤᱧ ᱟᱥᱟᱧ ᱫᱚᱦᱚ ᱠᱮᱫᱟ ᱠᱩᱥᱤᱭᱟᱜ ᱯᱮ, ᱟᱨ ᱠᱩᱥᱤᱭᱟᱜ ᱠᱷᱟᱡ ᱯᱮ ᱞᱟᱭᱤᱠ, ᱠᱚᱢᱮᱱᱴ, ᱥᱮᱭᱟᱨ ᱯᱮ᱾ ᱟᱨ ᱱᱚᱜᱼᱚᱭ ᱵᱤᱴᱤ ᱦᱚᱸ ᱧᱮᱞᱮ ᱵᱟᱭ ᱫᱟᱲᱮᱭᱟᱜ ᱠᱟᱱᱟ᱾ ᱟᱨ ᱱᱟᱣᱟᱱᱟᱜ ᱵᱞᱚᱜᱥ ᱨᱮᱵᱚᱱ ᱧᱟᱯᱟᱢᱟ, ᱦᱤᱡᱩᱜ ᱠᱟᱱ ᱵᱞᱚᱜᱥ ᱨᱮᱵᱚᱱ ᱧᱟᱯᱟᱢᱟ᱾ ᱛᱮᱦᱮᱧ ᱫᱚ ᱤᱱᱠᱟ ᱜᱮ᱾ ᱦᱮᱸ ᱢᱟ ᱛᱚᱵᱮ ᱥᱟᱱᱟᱢ ᱠᱚ ᱥᱟᱹᱜᱩᱱ ᱧᱤᱫᱟᱹ ᱟᱨ ᱧᱤᱫᱟᱹ ᱡᱚᱦᱟᱨ ᱟᱨ ᱜᱩᱰ ᱱᱟᱭᱤᱴ᱾ ᱟᱨ ᱜᱤᱫᱽᱨᱟᱹ ᱦᱚᱸᱭ ᱨᱟᱜ ᱮᱫ ᱛᱤᱧᱟ᱾ ᱟᱨ ᱦᱮᱸ, ᱟᱨ ᱱᱚᱜᱼᱚᱭ ᱱᱚᱣᱟ ᱨᱩᱴᱤ ᱠᱚ ᱦᱮᱡ ᱮᱱ ᱛᱟᱞᱮᱭᱟ, ᱩᱛᱩ ᱠᱚ ᱦᱮᱡ ᱮᱱ ᱛᱟᱞᱮᱭᱟ᱾ ᱯᱟᱥᱱᱟᱣ ᱠᱟᱱᱟ ᱱᱚᱜᱼᱚᱭ᱾ ᱟᱹᱰᱤ ᱠᱮᱴᱮᱡ ᱛᱟᱦᱮᱸ ᱠᱟᱱᱟ ᱛᱚ, ᱟᱫᱚ ᱛᱷᱚᱲᱟ ᱜᱟᱱ ᱫᱟᱜ ᱞᱟᱜᱟᱣ ᱠᱟᱛᱮ ᱦᱮᱰᱮᱡ ᱧᱚᱜ ᱠᱮᱫᱟ, ᱟᱨ ᱵᱩᱞᱩᱝ ᱦᱚᱸ ᱥᱟᱵᱟ ᱜᱮ ᱛᱟᱦᱮᱸ ᱠᱟᱱᱟ᱾ ᱟᱞᱚᱢ ᱠᱟᱭ ᱵᱤᱴᱤ᱾ ᱚᱱᱟ ᱨᱩᱴᱤ ᱠᱚ ᱟᱹᱜᱩ ᱴᱷᱤᱠ ᱠᱮᱫᱟᱞᱮ ᱦᱚᱴᱯᱚᱴ ᱨᱮ᱾ ᱡᱚᱢᱟ᱾ ᱡᱚᱢᱟ᱾ ᱵᱟᱹᱵᱩ ᱠᱟᱹᱴᱤᱡ ᱛᱟᱦᱮᱸ ᱠᱟᱱ ᱡᱚᱠᱷᱮᱡ ᱡᱚᱢᱮᱫ ᱠᱟᱱ ᱛᱟᱦᱮᱱᱟ, ᱡᱚᱛᱚ ᱯᱟᱹᱴᱤ ᱨᱮ ᱵᱤᱞ ᱴᱷᱤᱠ ᱠᱟᱛᱮ ᱟᱹᱜᱩ ᱴᱷᱤᱠ ᱠᱟᱜ ᱠᱟᱱ ᱛᱟᱦᱮᱱᱟᱞᱮ᱾ ᱟᱨ ᱚᱱᱠᱟ ᱞᱮ ᱡᱚᱢᱮᱫ ᱠᱟᱱ ᱛᱟᱦᱮᱱᱟ᱾ ᱟᱨ ᱱᱮᱛᱟᱨᱤᱧ ᱦᱩᱫᱤᱥᱟ, ᱮᱠᱫᱚᱢ ᱵᱟᱛᱷᱨᱩᱢ ᱢᱟ ᱧᱮᱞᱮ ᱢᱮ, ᱥᱟᱵᱟ ᱵᱚᱞᱮ ᱫᱚ ᱜᱚᱨᱚᱢ ᱦᱮ ᱱᱟ ᱵᱤᱴᱤ᱾ ᱟᱨᱮ ᱭᱟᱨ ᱵᱟᱪᱪᱟ, ᱣᱳ ᱥᱟᱢᱵᱷᱟᱞᱱᱟ ᱵᱚᱦᱩᱛ, ᱩᱱᱤ ᱦᱚᱴᱯᱚᱴ ᱵᱚᱞᱮ, ᱩᱱᱤ ᱵᱚᱞᱮ ᱚᱱᱟ ᱨᱩᱴᱤ ᱵᱚᱞᱮ ᱩᱰᱩᱠᱟ, ᱵᱩᱡᱽᱛᱤᱭᱟᱢ? ᱳᱭ, ᱠᱷᱳᱞᱳ, ᱢᱟᱥᱮ ᱡᱷᱤᱡ ᱟᱭ ᱢᱮ, ᱥᱟᱵ ᱵᱟᱲᱟ ᱩᱛᱟᱹᱨ ᱦᱚᱪᱚᱣᱟᱭ᱾ ᱢᱟ, ᱢᱟ, ᱪᱚᱞᱚ ᱠᱷᱳᱞᱳ᱾ ᱛᱤᱦᱤᱧ ᱫᱚ ᱟᱢᱮᱢ ᱦᱮᱡ ᱠᱟᱱ ᱛᱮ ᱵᱟᱹᱠᱤᱱ ᱡᱟᱹᱯᱤᱫ ᱠᱟᱱᱟ, ᱥᱟᱹᱨᱤ ᱜᱮ ᱠᱷᱟᱱ 9 ᱵᱟᱡᱮ ᱛᱚᱠᱤᱱ ᱡᱟᱹᱯᱤᱫᱟ ᱵᱚᱞᱮ᱾ ᱵᱤᱴᱤ ᱫᱚ ᱵᱚᱞᱮ ᱡᱟᱹᱯᱤᱫᱟ, ᱵᱟᱹᱵᱩ ᱫᱚ ᱵᱟᱭ ᱡᱟᱹᱯᱤᱫ ᱨᱮᱦᱚᱸ ᱵᱚᱞᱮ᱾ ᱵᱤᱴᱤ ᱫᱚ ᱡᱟᱹᱯᱤᱫᱟ᱾